ᱚᱝ, ᱢᱮᱱᱟ ᱵᱚ ᱚᱝ ᱛᱮ ᱴᱷᱤᱠᱚᱜᱼᱟ ᱟᱨ ᱱᱚᱣᱟ ᱡᱟᱹᱲᱤ ᱵᱩᱴᱤ ᱛᱮ ᱴᱷᱤᱠᱚᱜᱼᱟ᱾ ᱛᱚ ᱦᱩᱭ ᱫᱟᱲᱮᱭᱟᱜᱼᱟ, ᱚᱱᱟ ᱫᱚ ᱵᱟᱹᱧ ᱢᱮᱱᱮᱫᱼᱟ ᱵᱟᱝ ᱴᱷᱤᱠᱚᱜᱼᱟ, ᱞᱮᱠᱤᱱ ᱱᱚᱝᱠᱟ ᱢᱮᱱᱟᱜᱼᱟ ᱡᱮ ᱱᱤᱛᱚᱜ ᱩᱱᱟᱹᱜ ᱵᱟᱰᱟᱭ ᱣᱟᱞᱟ ᱵᱟᱹᱱᱩᱜ ᱠᱚᱣᱟ᱾ ᱛᱚ ᱦᱩᱭ ᱫᱟᱲᱮᱭᱟᱜᱼᱟ ᱡᱩᱫᱤ ᱵᱟᱭ ᱠᱟᱹᱢᱤ ᱞᱮᱠᱷᱟᱱ, ᱪᱮᱫᱟᱜ ᱥᱮ ᱩᱱᱠᱩ ᱦᱚᱸ ᱠᱚᱱᱯᱷᱤᱰᱮᱱᱥ ᱵᱟᱠᱚ ᱛᱟᱦᱮᱱ ᱛᱟᱦᱮᱱᱟ ᱵᱚᱞᱮ ᱤᱧ ᱡᱩᱛᱤ ᱜᱤᱭᱟᱹᱧ᱾ ᱛᱚ ᱚᱱᱟ ᱤᱭᱟᱹᱛᱮ ᱡᱩᱫᱤ ᱵᱟᱝ ᱴᱷᱤᱠ ᱞᱮᱱᱠᱷᱟᱱ ᱟᱵᱚᱣᱟᱜ ᱡᱤᱣᱤ ᱦᱚᱸ ᱪᱟᱞᱟᱣ ᱫᱟᱲᱮᱭᱟᱜᱼᱟ᱾ ᱚᱱᱟ ᱤᱭᱟᱹᱛᱮ ᱩᱥᱟᱹᱨᱟ ᱠᱷᱚᱱ ᱩᱥᱟᱹᱨᱟ᱾ ᱥᱟᱱᱟᱢ ᱠᱚ ᱡᱚᱦᱟᱨ, ᱥᱟᱱᱛᱟᱲᱤ ᱟᱲᱟᱝ ᱨᱮ ᱟᱛᱟᱝ ᱫᱟᱨᱟᱢᱮᱫ ᱯᱮᱭᱟ᱾ ᱛᱚ 2 ᱫᱤᱱ ᱜᱟᱱ ᱯᱟᱞᱮ ᱵᱷᱤᱰᱤᱭᱳ ᱵᱟᱝ ᱦᱮᱡ ᱞᱮᱱ ᱛᱟᱵᱚᱱᱟ, 2 ᱫᱤᱱ ᱫᱚ ᱵᱟᱝ, ᱢᱤᱫ ᱫᱤᱱ ᱜᱮᱵᱚᱱ ᱢᱮᱱ ᱠᱮᱭᱟ, ᱵᱷᱤᱰᱤᱭᱳ ᱵᱟᱝ ᱦᱮᱡ ᱞᱮᱱ ᱛᱟᱵᱚᱱᱟ᱾ ᱛᱚ ᱚᱱᱟ ᱨᱮᱱᱟᱜ ᱚᱡᱮ ᱫᱚ ᱛᱟᱦᱮᱸ ᱠᱟᱱᱟ ᱡᱮ ᱤᱧ ᱠᱤᱫᱤᱧ ᱠᱟᱴᱠᱚᱢ ᱡᱟᱦᱟᱸ ᱫᱚᱵᱚᱱ ᱢᱮᱛᱟ ᱠᱚᱣᱟ, ᱡᱟᱦᱟᱸ ᱫᱚ ᱟᱞᱮ ᱥᱮᱫ ᱵᱟᱭᱟᱨ ᱠᱟᱰᱟ ᱦᱚᱸᱞᱮ ᱢᱮᱱᱟ, ᱩᱱᱤ ᱢᱤᱫᱴᱮᱱ ᱜᱮᱨ ᱞᱤᱫᱤᱧᱟᱭ᱾ ᱟᱨ ᱜᱮᱨ ᱠᱤᱫᱤᱧ ᱠᱷᱟᱡ ᱚᱱᱟ ᱨᱮᱱᱟᱜ ᱦᱟᱹᱥᱩ ᱜᱮ ᱵᱟᱝ ᱪᱟᱵᱟ ᱞᱮᱱᱟ᱾ ᱮᱠᱫᱚᱢ ᱟᱹᱰᱤ ᱜᱷᱟᱹᱲᱤᱡ ᱦᱟᱹᱥᱩ ᱠᱤᱫᱤᱧᱟ, ᱢᱟᱱᱮ ᱪᱟᱵᱟ ᱜᱮ ᱵᱟᱝ ᱪᱟᱵᱟᱜ ᱠᱟᱱ ᱛᱟᱦᱮᱱᱟ᱾ ᱢᱟᱱᱮ ᱱᱤᱱᱟᱹᱜ ᱦᱟᱹᱥᱩ ᱠᱤᱫᱤᱧᱟ, ᱱᱤᱱᱟᱹᱜ ᱦᱟᱹᱥᱩ ᱠᱤᱫᱤᱧᱟ, ᱟᱨ ᱱᱚᱝᱠᱟ ᱦᱟᱹᱥᱩ ᱡᱮ ᱵᱟᱝ ᱥᱟᱦᱟᱜ ᱞᱮᱠᱟᱱᱟᱜ ᱦᱟᱹᱥᱩ, ᱢᱟᱱᱮ ᱠᱷᱩᱵ ᱡᱳᱨ ᱟᱰᱨᱟᱣ ᱠᱟᱛᱮᱧ ᱢᱟᱱᱮ ᱜᱩᱞᱮᱫ ᱛᱟᱦᱮᱱᱟᱹᱧ ᱦᱟᱹᱥᱩ ᱛᱮ᱾ ᱛᱚ ᱡᱟᱦᱟᱸᱭ, ᱢᱟᱱᱮ ᱤᱧ ᱤᱭᱩᱴᱤᱭᱩᱵᱽ ᱨᱮᱦᱚᱸᱧ ᱠᱚᱢᱤᱭᱩᱱᱤᱴᱤ ᱨᱮᱧ ᱯᱳᱥᱴ ᱟᱠᱟᱫᱟ ᱡᱮ ᱠᱤᱫᱤᱧ ᱠᱟᱴᱠᱚᱢ ᱜᱮᱨ ᱠᱟᱹᱫᱤᱧ ᱛᱮ ᱤᱧ ᱵᱷᱤᱰᱤᱭᱳ ᱵᱟᱹᱧ ᱵᱮᱱᱟᱣ ᱟᱠᱟᱫ ᱛᱟᱵᱚᱱᱟ ᱟᱨ ᱦᱚᱥᱯᱤᱴᱟᱞ ᱨᱮ ᱵᱷᱚᱨᱛᱤ ᱦᱩᱭ ᱟᱠᱟᱱᱟ᱾ ᱛᱚ ᱟᱹᱰᱤ ᱜᱟᱱ ᱦᱚᱲ ᱠᱚ ᱢᱮᱱᱮᱫᱼᱟ ᱡᱮ ᱟᱢ ᱫᱚ ᱩᱱᱟᱹᱜ ᱠᱚᱢᱡᱳᱨᱟᱢ, ᱚᱱᱠᱟ ᱦᱚᱸᱠᱚ ᱢᱮᱱᱮᱫᱼᱟ᱾ ᱟᱨ ᱡᱟᱦᱟᱸᱭ ᱠᱚᱫᱚ ᱠᱚ ᱢᱮᱱᱮᱫᱼᱟ ᱨᱟᱱ ᱢᱮᱱᱟᱜ ᱜᱮᱭᱟ, ᱡᱮ ᱩᱱᱟᱹᱜ ᱦᱚᱥᱯᱤᱴᱟᱞ ᱪᱟᱞᱟᱜ ᱨᱮᱱᱟᱜ ᱫᱚᱨᱠᱟᱨ ᱵᱟᱹᱱᱩᱜᱼᱟ, ᱱᱚᱸᱰᱮ ᱜᱮ ᱨᱟᱱ ᱢᱮᱱᱟᱜᱼᱟ᱾ ᱛᱚ ᱤᱧ ᱠᱟᱛᱷᱟ ᱞᱟᱹᱭ ᱥᱟᱱᱟᱭᱮᱫᱤᱧ ᱠᱟᱱᱟ, ᱡᱚᱠᱷᱚᱱᱮ ᱜᱮᱨ ᱠᱤᱫᱤᱧᱟᱭ, ᱡᱚᱠᱷᱚᱱᱮ ᱛᱩᱲ ᱠᱤᱫᱤᱧᱟ, ᱛᱚ ᱟᱹᱰᱤ ᱡᱳᱨᱮ ᱛᱩᱲ ᱠᱤᱫᱤᱧᱟ, ᱩᱱ ᱜᱷᱟᱹᱲᱤᱡ ᱦᱚᱸ ᱦᱟᱹᱥᱩ ᱠᱤᱫᱤᱧᱟ᱾ ᱚᱱᱟ ᱛᱟᱭᱚᱢ ᱡᱟᱦᱟᱸᱭ ᱨᱟᱱ ᱠᱚ ᱵᱮᱱᱟᱣᱟ, ᱚᱱᱠᱟᱜᱮ ᱱᱚᱸᱰᱮ ᱫᱤᱫᱤ ᱦᱚᱲ ᱢᱤᱫᱴᱮᱱ ᱨᱟᱱᱮ ᱵᱮᱱᱟᱣᱟ, ᱩᱱᱤ ᱴᱷᱮᱱ ᱤᱧ ᱪᱟᱞᱟᱣ ᱮᱱᱟ᱾ ᱛᱚ ᱩᱱᱤ ᱨᱟᱱ ᱟᱹᱣᱨᱤ ᱵᱮᱱᱟᱣ ᱠᱷᱚᱱ ᱜᱮ ᱱᱤᱱᱟᱹᱜ ᱡᱚᱞᱚᱱ ᱟᱨ ᱱᱤᱱᱟᱹᱜ ᱦᱟᱹᱥᱩ ᱡᱮ ᱚᱱᱟ ᱵᱟᱹᱧ ᱥᱟᱦᱟᱣ ᱫᱟᱲᱮᱭᱟᱜ ᱠᱟᱱ ᱛᱟᱦᱮᱸᱫ᱾ ᱛᱚ ᱩᱱᱤ ᱨᱟᱱᱮ ᱵᱮᱱᱟᱣ ᱠᱮᱫᱟ, ᱨᱟᱱ ᱵᱮᱱᱟᱣ ᱠᱟᱛᱮ ᱞᱟᱜᱟᱣᱟᱫ ᱛᱤᱧᱟᱹ᱾ ᱛᱚ ᱞᱟᱜᱟᱣ ᱠᱟᱛᱮ ᱦᱚᱸ ᱟᱹᱰᱤ ᱜᱷᱟᱹᱲᱤᱡ ᱦᱩᱭᱩᱜ ᱠᱟᱱᱟ, ᱟᱹᱰᱤ ᱟᱭᱢᱟ ᱦᱚᱲ ᱠᱚ ᱡᱟᱨᱣᱟᱭᱮᱱᱟ, ᱡᱟᱨᱣᱟ ᱠᱟᱛᱮ ᱦᱚᱸ ᱮᱠᱫᱚᱢ ᱠᱚᱢ ᱜᱮ ᱵᱟᱝ ᱠᱚᱢᱚᱜ ᱠᱟᱱᱟ, ᱱᱟᱥᱮ ᱦᱚᱸ ᱵᱟᱝ ᱠᱚᱢᱚᱜ ᱠᱟᱱᱟ᱾ ᱟᱨ ᱱᱤᱝᱠᱟ ᱫᱚ ᱵᱟᱝ ᱡᱮ ᱡᱟᱦᱟᱸᱭ ᱠᱚᱠᱚ ᱢᱮᱱᱮᱫ ᱜᱮᱭᱟ ᱡᱮ ᱟᱢ ᱫᱚ ᱯᱟᱞᱮ ᱵᱟᱠᱚ ᱜᱮᱨ ᱵᱟᱲᱟ ᱟᱠᱟᱫ ᱢᱮᱭᱟ, ᱚᱱᱟᱛᱮ ᱱᱚᱝᱠᱟ ᱫᱚᱢ ᱢᱮᱱᱮᱫᱼᱟ, ᱱᱚᱝᱠᱟ ᱫᱚᱢ ᱜᱮᱨᱟᱝ ᱮᱜᱼᱟᱢ, ᱱᱟᱥᱮᱱᱟᱜ ᱦᱟᱹᱥᱩ ᱛᱮᱜᱮᱢ ᱜᱮᱨᱟᱝ ᱮᱜᱼᱟ᱾ ᱢᱮᱱᱠᱷᱟᱱ ᱚᱱᱟ ᱠᱟᱛᱷᱟ ᱫᱚ ᱵᱟᱝ ᱠᱟᱱᱟ᱾ ᱱᱚᱣᱟ ᱠᱷᱚᱱ ᱞᱟᱦᱟ ᱦᱚᱸ ᱤᱧ ᱠᱚ ᱛᱩᱲ ᱠᱟᱫᱤᱧ ᱜᱮᱭᱟ ᱥᱮ ᱜᱮᱨ ᱠᱟᱫᱤᱧ ᱜᱮᱭᱟ ᱠᱚ᱾ ᱢᱟᱱᱮ ᱦᱩᱭᱱᱟ ᱯᱟᱞᱮ ᱢᱤᱫ ᱢᱟᱹᱦᱱᱟᱹ ᱜᱟᱱ ᱜᱮ ᱦᱩᱭ ᱠᱟᱱᱟ᱾ ᱚᱱᱟ ᱞᱟᱦᱟ ᱜᱮ ᱤᱧ ᱴᱩᱸᱰᱤ ᱥᱮᱫ ᱤᱧ ᱪᱟᱞᱟᱣ ᱠᱟᱱ ᱛᱟᱦᱮᱸᱫ, ᱚᱱᱛᱮ ᱨᱮᱠᱚ ᱛᱩᱲ ᱞᱤᱫᱤᱧᱟ ᱠᱚ, ᱜᱮᱨ ᱞᱤᱫᱤᱧᱟ ᱠᱚ᱾ ᱛᱚ ᱩᱱ ᱨᱮᱦᱚᱸ ᱢᱟᱱᱮ ᱦᱟᱹᱥᱩ ᱫᱚ ᱦᱟᱹᱥᱩ ᱞᱤᱫᱤᱧ ᱜᱮᱭᱟ, ᱢᱮᱱᱠᱷᱟᱱ 15-20 ᱢᱤᱱᱤᱴ ᱜᱟᱱ ᱦᱟᱹᱥᱩ ᱠᱤᱫᱤᱧᱟ᱾ ᱚᱱᱟ ᱛᱟᱭᱚᱢ ᱩᱱᱠᱩ ᱨᱟᱱ ᱠᱚ ᱞᱟᱜᱟᱣ ᱟᱹᱫᱤᱧᱟ, ᱨᱟᱱ ᱠᱚ ᱞᱟᱜᱟᱣ ᱟᱹᱫᱤᱧ ᱠᱷᱟᱱ ᱟᱫᱷᱟ ᱜᱷᱚᱱᱴᱟ, ᱯᱚᱱᱮ ᱜᱷᱚᱱᱴᱟ ᱛᱮᱜᱮ ᱚᱱᱟ ᱫᱚ ᱪᱟᱵᱟᱭᱮᱱᱟ, ᱦᱟᱹᱥᱩ ᱠᱚ ᱪᱟᱵᱟᱭᱮᱱ ᱛᱤᱧᱟᱹ᱾ ᱱᱟᱥᱮᱱᱟᱜ ᱦᱟᱹᱥᱩ ᱛᱟᱦᱮᱸ ᱞᱮᱱᱟ, ᱢᱟᱱᱮ ᱪᱟᱵᱟ ᱜᱮ ᱪᱟᱵᱟ ᱞᱮᱠᱟ᱾ ᱢᱮᱱᱠᱷᱟᱱ ᱱᱚᱣᱟ ᱫᱚ ᱡᱟᱦᱟᱸ ᱞᱮᱠᱟ ᱮᱦᱚᱵ ᱨᱮ ᱦᱟᱹᱥᱩ ᱮᱦᱚᱵ ᱠᱤᱫᱤᱧᱟ, ᱮᱠᱫᱚᱢ ᱤᱱᱠᱟ ᱜᱮ ᱛᱟᱦᱮᱸᱭᱮᱱᱟ, ᱛᱚᱸᱜᱮ ᱜᱮ ᱛᱟᱦᱮᱸᱭᱮᱱᱟ, ᱪᱟᱵᱟ ᱜᱮ ᱵᱟᱝ ᱪᱟᱵᱟᱜ ᱠᱟᱱᱟ᱾ ᱛᱚ ᱢᱩᱪᱟᱹᱫ ᱨᱮ ᱩᱱᱠᱩ ᱡᱷᱟᱲ ᱯᱷᱩᱸᱠ ᱠᱚᱦᱚᱸ ᱠᱚ ᱦᱚᱦᱚᱣᱟᱫ ᱠᱚᱣᱟ, ᱚᱝ ᱠᱚᱦᱚᱸ ᱠᱚ ᱦᱚᱦᱚᱣᱟᱫ ᱠᱚᱣᱟ, ᱥᱟᱶᱛᱮ ᱟᱨᱦᱚᱸ ᱡᱟᱦᱟᱸᱭ ᱨᱟᱱ ᱠᱚ ᱵᱟᱲᱟᱭ ᱠᱟᱱ ᱛᱟᱦᱮᱸᱫ, ᱩᱱᱠᱩ ᱦᱚᱸᱠᱚ ᱦᱚᱦᱚᱣᱟᱫ ᱠᱚᱣᱟ᱾ ᱟᱭᱢᱟ ᱨᱚᱠᱚᱢ ᱨᱟᱱ ᱠᱚ ᱞᱟᱜᱟᱣ ᱞᱮᱜᱟ ᱠᱮᱫᱟ, ᱡᱟᱦᱟᱸᱭ ᱵᱤᱰᱟᱹᱣ ᱨᱟᱱ ᱜᱮ, ᱟᱹᱰᱤ ᱫᱷᱟᱣ ᱠᱚ ᱵᱤᱰᱟᱹᱣ ᱠᱟᱜᱼᱟ ᱡᱮ ᱱᱚᱣᱟ ᱛᱮᱫᱚ ᱪᱟᱵᱟᱜᱼᱟ, ᱟᱨ ᱟᱹᱰᱤ ᱟᱭᱢᱟ ᱦᱚᱲᱟᱜ ᱪᱟᱵᱟᱣ ᱟᱠᱟᱱ ᱛᱟᱠᱚᱣᱟ᱾ ᱞᱟᱜᱟᱣ ᱨᱟᱱ ᱛᱮᱦᱚᱸ ᱪᱟᱵᱟᱣ ᱟᱠᱟᱱ ᱛᱟᱠᱚᱣᱟ, ᱚᱱᱠᱟᱜᱮ ᱢᱮᱫ ᱠᱚᱨᱮ ᱠᱚ ᱤᱭᱟᱹ ᱠᱚᱣᱟ, ᱞᱟᱜᱟᱣ ᱠᱚᱣᱟ, ᱚᱱᱟ ᱛᱮᱦᱚᱸ ᱪᱟᱵᱟᱣ ᱟᱠᱟᱱ ᱛᱟᱠᱚᱣᱟ᱾ ᱢᱮᱱᱠᱷᱟᱱ ᱤᱧᱟᱹᱜ ᱫᱚ ᱪᱟᱵᱟ ᱜᱮ ᱵᱟᱝ ᱪᱟᱵᱟᱜ ᱠᱟᱱᱟ, ᱮᱠᱫᱚᱢ ᱵᱟᱝ ᱪᱟᱵᱟᱜ ᱠᱟᱱᱟ᱾ ᱛᱚ ᱢᱩᱪᱟᱹᱫ ᱨᱮ ᱩᱯᱟᱹᱭ ᱵᱟᱝ ᱛᱟᱦᱮᱸ ᱠᱟᱱᱟ, ᱰᱚᱠᱴᱚᱨ ᱴᱷᱮᱱ ᱥᱩᱭ ᱦᱚᱪᱚ ᱨᱮᱱᱟᱜ ᱛᱟᱦᱮᱸ ᱠᱟᱱᱟ᱾ ᱢᱮᱱᱠᱷᱟᱱ ᱟᱞᱮ ᱞᱮ ᱯᱷᱳᱱ ᱟᱫᱮᱭᱟ, ᱢᱤᱫᱴᱮᱱ ᱟᱞᱮ ᱥᱩᱨ ᱨᱮᱱ ᱜᱮ ᱰᱚᱠᱴᱚᱨ ᱠᱟᱱᱟᱭ, ᱩᱱᱤ ᱵᱟᱝᱜᱟᱞᱤ ᱰᱚᱠᱴᱚᱨ ᱠᱟᱱᱟᱭ, ᱫᱤᱠᱩ ᱰᱚᱠᱴᱚᱨ ᱠᱟᱱᱟᱭ, ᱢᱮᱱᱠᱷᱟᱱ ᱩᱱᱤ ᱵᱟᱭ ᱦᱮᱡ ᱞᱮᱱᱟᱭ᱾ ᱪᱤᱠᱟᱹᱛᱮ ᱪᱚ ᱫᱟᱜ ᱦᱚᱸᱭ ᱫᱟᱜ ᱮᱫ ᱛᱟᱦᱮᱸᱫ, ᱵᱟᱭ ᱦᱮᱡ ᱞᱮᱱᱟᱭ᱾ ᱵᱟᱭ ᱦᱮᱡ ᱞᱮᱱᱠᱷᱟᱡ ᱠᱚ ᱛᱚ ᱱᱩᱠᱩ ᱠᱚ ᱟᱠᱵᱟᱠᱟᱣ ᱮᱱᱟ, ᱢᱮᱱᱟ ᱠᱚ, ᱤᱧ ᱢᱟᱠᱚ ᱠᱩᱞᱤᱭᱮᱫᱤᱧ ᱠᱟᱱ ᱜᱮ, ᱪᱤᱞᱤ ᱜᱮᱨ ᱠᱟᱜ ᱢᱮ? ᱤᱧ ᱢᱟᱧ ᱞᱟᱹᱭᱟ ᱡᱮ ᱵᱟᱭᱮᱨ ᱠᱟᱰᱟ ᱠᱟᱱ ᱜᱮᱭᱟ, ᱠᱤᱫᱤᱧ ᱠᱟᱴᱠᱚᱢ ᱠᱟᱱ ᱜᱮᱭᱟ, ᱧᱮᱞ ᱞᱤᱫᱤᱧ ᱜᱮ, ᱡᱮᱢᱚᱱ ᱜᱮ ᱜᱮᱨ ᱠᱤᱫᱤᱧᱟ ᱥᱮ ᱛᱩᱲ ᱠᱤᱫᱤᱧᱟ, ᱚᱱᱟ ᱛᱟᱭᱚᱢ ᱤᱧ ᱴᱚᱨᱪ ᱠᱮᱫᱟ, ᱧᱮᱞ ᱧᱟᱢ ᱠᱤᱫᱤᱧ, ᱫᱟᱹᱲᱮᱫ ᱛᱟᱦᱮᱱᱟᱭ, ᱫᱟᱹᱲᱮᱫ ᱛᱟᱦᱮᱱ ᱠᱷᱟᱡ ᱫᱚᱧ ᱜᱚᱡ ᱠᱮᱫᱮᱭᱟ᱾ ᱛᱚ ᱢᱮᱱᱠᱷᱟᱱ ᱩᱱᱠᱩ ᱯᱟᱹᱛᱭᱟᱹᱣ ᱵᱟᱝ ᱦᱩᱭ ᱟᱠᱚ ᱠᱟᱱᱟ, ᱢᱮᱱ ᱫᱟᱠᱚ ᱯᱟᱞᱮ ᱡᱟᱦᱟᱱᱤᱡ ᱮᱴᱟᱜ ᱮ ᱜᱮᱨ ᱠᱮᱫᱮᱭᱟ, ᱵᱤᱧ ᱛᱟᱹᱱᱤᱡ ᱮ ᱜᱮᱨ ᱠᱮᱫᱮᱭᱟ, ᱡᱷᱟᱹᱞᱤ ᱯᱟᱥᱮᱡ ᱮ ᱜᱮᱨ ᱠᱮᱫᱮᱭᱟ᱾ ᱛᱚ ᱚᱱᱟ ᱤᱭᱟᱹᱛᱮ ᱵᱚᱛᱚᱨ ᱮᱱᱟ ᱠᱚ, ᱛᱚ ᱮᱢᱵᱩᱞᱮᱱᱥ ᱵᱟᱞᱟ ᱠᱚ ᱯᱷᱳᱱ ᱟᱫᱮᱭᱟ᱾ ᱮᱢᱵᱩᱞᱮᱱᱥ ᱵᱟᱞᱟ ᱠᱚ ᱯᱷᱳᱱ ᱟᱫᱮ ᱠᱷᱟᱡ ᱫᱚ ᱦᱮᱡ ᱮᱱᱟ ᱮᱢᱵᱩᱞᱮᱱᱥ, ᱟᱨ ᱟᱞᱮ ᱦᱚᱥᱯᱤᱴᱟᱞ ᱞᱮ ᱪᱟᱞᱟᱣ ᱮᱱᱟ᱾ ᱢᱮᱱᱠᱷᱟᱱ ᱦᱚᱥᱯᱤᱴᱟᱞ ᱟᱹᱣᱨᱤ ᱛᱤᱭᱟᱹᱜ ᱫᱷᱟᱹᱵᱤᱡ ᱥᱮ ᱚᱸᱰᱮ ᱴᱨᱤᱴᱢᱮᱱᱴ ᱟᱹᱣᱨᱤ ᱦᱩᱭᱩᱜ ᱫᱷᱟᱹᱵᱤᱡ ᱪᱟᱵᱟ ᱜᱮ ᱵᱟᱝ ᱪᱟᱵᱟ ᱞᱮᱱ ᱛᱤᱧᱟᱹ᱾ ᱛᱚ ᱚᱸᱰᱮ ᱞᱮ ᱪᱟᱞᱟᱣ ᱮᱱᱟ, ᱟᱨ ᱪᱟᱞᱟᱣ ᱠᱟᱛᱮ ᱚᱸᱰᱮ ᱰᱚᱠᱴᱚᱨ ᱴᱷᱮᱱ ᱞᱮ ᱚᱞ ᱦᱚᱪᱚ ᱠᱮᱫᱟ, ᱠᱩᱞᱤ ᱵᱟᱲᱟ ᱠᱮᱫᱮᱭᱟᱞᱮ᱾ ᱛᱚ ᱩᱱᱤ ᱢᱮᱱᱮᱫᱼᱟ ᱡᱮ ᱱᱚᱰᱮ ᱫᱚ ᱨᱟᱱ ᱫᱚ ᱵᱟᱝ ᱦᱩᱭᱩᱜᱼᱟ, ᱡᱮ ᱱᱚᱰᱮ ᱵᱟᱭᱟᱨ ᱠᱟᱰᱟ ᱥᱮ ᱠᱤᱫᱤᱧ ᱠᱟᱴᱠᱚᱢᱟᱜ ᱨᱟᱱ ᱵᱟᱹᱱᱩᱜᱼᱟ, ᱫᱷᱟᱱᱵᱟᱫᱽ ᱪᱟᱞᱟᱜ ᱯᱮ᱾ ᱛᱚ ᱟᱞᱮ ᱞᱮ ᱦᱩᱫᱤᱥ ᱠᱮᱜᱼᱟ, ᱛᱚ ᱱᱤᱛᱚᱜ ᱫᱷᱟᱱᱵᱟᱫᱽ ᱮᱢ ᱪᱟᱞᱟᱜᱼᱟ, ᱩᱱᱟᱹᱜ ᱦᱟᱹᱥᱩᱭᱮᱫᱮ ᱠᱟᱱᱟ, ᱛᱚ ᱪᱮᱫ ᱵᱚ ᱪᱤᱠᱟᱹᱭᱟ? ᱛᱚ ᱢᱮᱱᱮᱫᱼᱟ, ᱟᱪᱪᱷᱟ, ᱢᱤᱫᱴᱮᱡ ᱥᱩᱭᱤᱧ ᱚᱞ ᱟᱯᱮ ᱠᱟᱱᱟ, ᱡᱩᱫᱤ ᱴᱷᱤᱠ ᱞᱮᱱᱠᱷᱟᱱ ᱱᱟᱯᱟᱭ ᱜᱮᱭᱟ, ᱟᱨ ᱠᱷᱟᱡ ᱫᱚ ᱫᱷᱟᱱᱵᱟᱫᱽ ᱪᱟᱞᱟᱜ ᱦᱩᱭᱩᱜ ᱛᱟᱯᱮᱭᱟ, ᱨᱮᱯᱷᱟᱨ ᱠᱟᱯᱮ ᱠᱟᱹᱱᱟᱹᱧ᱾ ᱛᱚ ᱢᱮᱱᱠᱷᱟᱱ ᱚᱸᱰᱮ ᱡᱟᱦᱟᱸ ᱴᱷᱮᱡ ᱩᱱᱤ ᱥᱩᱥᱩᱭᱟ ᱞᱟᱛᱟᱨ ᱨᱮ, ᱚᱸᱰᱮ ᱞᱮ ᱥᱮᱱ ᱮᱱᱟ᱾ ᱚᱸᱰᱮ ᱞᱮ ᱥᱮᱱ ᱮᱱ ᱠᱷᱟᱡ ᱩᱱᱤ ᱞᱮ ᱠᱩᱞᱤᱭᱮᱫᱮ ᱠᱟᱱᱟ, ᱱᱚᱰᱮ ᱢᱮᱱᱮᱫᱼᱟ, ᱦᱟᱸᱰᱮ ᱰᱚᱠᱴᱚᱨᱮ ᱢᱮᱱᱮᱫᱼᱟ ᱡᱮ ᱱᱚᱰᱮ ᱵᱟᱹᱱᱩᱜᱼᱟ ᱠᱤᱫᱤᱧ ᱠᱟᱴᱠᱚᱢ ᱨᱟᱱ᱾ ᱟᱫᱚᱭ ᱢᱮᱱᱮᱫᱼᱟ, ᱚᱠᱚᱭ ᱢᱮᱱᱮᱫᱼᱟ, ᱢᱮᱱᱟᱜ ᱜᱮᱭᱟ ᱥᱮ ᱵᱟᱹᱱᱩᱜ, ᱚᱱᱟ ᱫᱚ ᱵᱟᱭ ᱢᱮᱱᱮᱫᱼᱟ ᱢᱮᱱᱟᱜᱼᱟ, ᱢᱮᱱᱠᱷᱟᱱ ᱢᱮᱱᱫᱟᱭ, ᱤᱧ ᱡᱟᱦᱟᱸ ᱞᱮᱠᱟᱧ ᱴᱷᱤᱠᱮᱫ ᱢᱮᱭᱟ ᱛᱚ, ᱤᱧ ᱵᱟᱲᱟᱭ ᱥᱮ ᱩᱱᱤ ᱫᱚ ᱪᱮᱫ, ᱩᱱᱤ ᱫᱚ ᱰᱚᱠᱴᱚᱨ ᱫᱚ᱾ ᱛᱚ ᱚᱞ ᱠᱮᱜᱼᱟᱭ, ᱚᱞ ᱫᱚ ᱵᱟᱝ, ᱢᱟᱱᱮ ᱚᱞ ᱢᱟ ᱞᱟᱦᱟ ᱨᱮᱜᱮ ᱚᱞ ᱠᱟᱜ ᱛᱟᱦᱮᱸ ᱦᱟᱹᱱᱤ, ᱥᱩᱭ ᱠᱤᱫᱤᱧᱟᱭ, ᱰᱟᱸᱰᱟ ᱨᱮ ᱵᱟᱨᱭᱟ ᱥᱩᱭ ᱠᱤᱫᱤᱧᱟ, ᱱᱚᱰᱮ ᱫᱟᱹᱵᱤ ᱨᱮ ᱥᱩᱭ ᱠᱤᱫᱤᱧᱟ, ᱫᱟᱹᱵᱤ ᱨᱤᱧ ᱢᱮᱱ, ᱱᱚᱰᱮ ᱥᱩᱭ ᱠᱤᱫᱤᱧᱟ ᱱᱚᱰᱮ᱾ ᱟᱨ ᱟᱨᱦᱚᱸ ᱡᱟᱦᱟᱸ ᱴᱷᱮᱡ ᱜᱮᱨ ᱠᱟᱫᱤᱧ ᱛᱟᱦᱮᱱᱟ, ᱡᱟᱦᱟᱸ ᱴᱷᱮᱡ ᱛᱩᱲ ᱠᱟᱫᱤᱧ ᱛᱟᱦᱮᱱᱟ, ᱚᱸᱰᱮ ᱦᱚᱸᱭ ᱵᱟᱨ ᱥᱩᱭ ᱥᱩᱭ ᱠᱤᱫᱤᱧᱟ᱾ ᱛᱚᱵᱮ ᱟᱱᱮ ᱚᱱᱮ ᱦᱟᱹᱥᱩ ᱠᱚᱱᱴᱨᱳᱞ ᱮᱱᱟ᱾ ᱟᱨ ᱠᱚᱢ ᱥᱮ ᱠᱚᱢ 1 ᱜᱷᱚᱱᱴᱟ ᱫᱷᱟᱹᱵᱤᱡ ᱫᱚ ᱚᱱᱠᱟ ᱜᱮ ᱛᱟᱦᱮᱸᱭᱮᱱᱟ, ᱠᱚᱱᱴᱨᱳᱞ ᱜᱮ ᱛᱟᱦᱮᱸᱭᱮᱱᱟ, ᱮᱠᱟᱞ ᱵᱟᱝ ᱦᱟᱹᱥᱩ ᱞᱮᱫᱤᱧᱟ᱾ ᱚᱱᱟ ᱛᱟᱭᱚᱢ ᱟᱨᱦᱚᱸ ᱦᱟᱹᱥᱩ ᱮᱦᱚᱵ ᱮᱱᱟ ᱵᱟᱹᱭ ᱵᱟᱹᱭᱛᱮ, ᱟᱨᱦᱚᱸ ᱦᱟᱹᱥᱩ ᱮᱦᱚᱵ ᱮᱱᱟ, ᱟᱨᱦᱚᱸ ᱟᱹᱰᱤ ᱡᱳᱨ ᱦᱟᱹᱥᱩᱭᱮᱫᱤᱧ ᱠᱟᱱ ᱛᱟᱦᱮᱸᱱᱟ, ᱢᱮᱱᱠᱷᱟᱱ ᱩᱱᱟᱹᱜ ᱡᱳᱨ ᱫᱚ ᱵᱟᱝ ᱦᱟᱹᱥᱩᱭᱮᱫᱤᱧ ᱠᱟᱱ ᱛᱟᱦᱮᱸᱱᱟ, ᱛᱤᱱᱟᱹᱜ ᱡᱳᱨ ᱥᱩᱭ ᱠᱷᱚᱱ ᱞᱟᱦᱟᱨᱮ ᱦᱟᱹᱥᱩ ᱞᱤᱫᱤᱧᱟ, ᱵᱟᱝ ᱥᱟᱦᱟᱜ ᱞᱮᱠᱟ᱾ ᱩᱱ ᱜᱷᱟᱹᱲᱤᱡ ᱫᱚ ᱥᱟᱦᱟᱜ ᱞᱮᱠᱟ ᱜᱮ ᱦᱟᱹᱥᱩᱭᱤᱫᱤᱧ ᱠᱟᱱ ᱛᱟᱦᱮᱸᱫ, ᱢᱮᱱᱠᱷᱟᱱ ᱡᱟᱹᱯᱤᱫ ᱫᱚ ᱵᱟᱹᱧ ᱫᱟᱲᱮᱭᱟᱫᱟ, ᱜᱚᱴᱟ ᱟᱹᱭᱩᱵ ᱵᱟᱹᱧ ᱡᱟᱹᱯᱤᱫ ᱞᱮᱫᱟ᱾ ᱥᱮᱛᱟᱜ ᱩᱛᱟᱹᱨ ᱠᱟᱹᱡ ᱠᱟᱹᱡ ᱦᱟᱹᱥᱩ ᱢᱟᱱᱮ ᱮᱠᱫᱚᱢ ᱪᱟᱵᱟ ᱧᱚᱜ ᱮᱱᱟ᱾ ᱛᱚ ᱚᱱᱮ ᱟᱫᱚ ᱫᱚᱥᱟᱨ ᱦᱤᱞᱳᱜ ᱪᱤᱠᱟᱹ ᱠᱟᱛᱮᱢ ᱡᱟᱹᱯᱤᱫᱟ? ᱫᱚᱥᱟᱨ ᱦᱤᱞᱳᱜ ᱦᱚᱸ ᱵᱟᱝ ᱡᱟᱹᱯᱤᱫ ᱦᱩᱭ ᱞᱮᱱᱟ᱾ ᱛᱚ ᱱᱚᱝᱠᱟ ᱠᱟᱛᱮ ᱢᱟᱱᱮ ᱵᱷᱤᱰᱤᱭᱳ ᱵᱟᱹᱧ ᱵᱮᱱᱟᱣ ᱫᱟᱲᱮᱭᱟᱜ ᱛᱟᱵᱚᱱᱟ, ᱛᱚ ᱚᱱᱟ ᱞᱟᱹᱜᱤᱫ ᱤᱠᱟᱹᱧ ᱠᱷᱚᱡᱚᱜ ᱠᱟᱱᱟ᱾ ᱟᱨ ᱟᱥᱟᱜ ᱟᱹᱧ ᱡᱮ ᱱᱚᱝᱠᱟ ᱫᱚ ᱡᱮᱢᱚᱱ ᱜᱷᱚᱴᱱᱟ ᱵᱟᱝ ᱦᱩᱭᱩᱜ ᱢᱟ ᱚᱠᱚᱭ ᱥᱟᱞᱟᱜ ᱜᱮ᱾ ᱟᱨ ᱱᱚᱣᱟ ᱢᱟ ᱠᱟᱹᱴᱤᱡ ᱜᱷᱚᱴᱱᱟ ᱠᱟᱱᱟ, ᱡᱮᱢᱚᱱ ᱞᱟᱹᱴᱩ ᱠᱚ ᱡᱟᱦᱟᱸᱭ ᱡᱷᱟᱹᱞ ᱠᱚᱵᱚᱱ ᱢᱮᱱᱟ, ᱩᱱᱠᱩ ᱠᱚᱦᱚᱸ ᱡᱮᱢᱚᱱ ᱵᱟᱠᱚ ᱡᱚᱴᱮᱫ ᱵᱚᱱ᱾ ᱟᱨ ᱫᱚᱥᱟᱨ ᱠᱟᱛᱷᱟ ᱡᱮ ᱱᱚᱣᱟ ᱠᱚᱨᱮᱱᱟᱜ ᱟᱵᱚ ᱵᱟᱰᱟᱭ ᱞᱟᱹᱠᱛᱤ ᱠᱟᱱᱟ ᱡᱮ ᱪᱮᱫ ᱞᱮᱠᱟ ᱠᱟᱛᱮ ᱵᱚᱱ ᱨᱟᱱᱚᱜᱼᱟ᱾ ᱛᱚ ᱤᱧ ᱫᱚ ᱱᱚᱣᱟ ᱥᱩᱡᱷᱟᱹᱣ ᱤᱧ ᱮᱢᱟ ᱯᱮᱭᱟ ᱟᱯᱮ, ᱡᱮ ᱱᱩᱠᱩ ᱢᱟ ᱟᱪᱪᱷᱟ ᱦᱚᱯᱚᱱ ᱦᱚᱯᱚᱱ ᱠᱚ ᱠᱟᱱᱟ ᱠᱚ, ᱡᱟᱦᱟᱸᱭ ᱵᱟᱭᱟᱨ ᱠᱟᱰᱟ ᱥᱮ ᱠᱤᱫᱤᱧ ᱠᱟᱴᱠᱚᱢ, ᱱᱩᱠᱩ ᱫᱚ ᱢᱟᱱᱮ ᱤᱱᱠᱟ ᱛᱮᱦᱚᱸ ᱪᱟᱵᱟᱜ ᱜᱮᱭᱟ ᱵᱤᱥ, ᱱᱚᱣᱟ ᱠᱚ ᱨᱟᱱ ᱛᱮᱦᱚᱸ᱾ ᱢᱮᱱᱠᱷᱟᱱ ᱡᱟᱦᱟᱸᱭ ᱵᱤᱧ ᱥᱮᱵᱚᱱ ᱢᱮᱛᱟ ᱠᱚᱣᱟ ᱡᱷᱟᱹᱞ ᱠᱚ, ᱩᱱᱠᱩᱣᱟᱜ ᱫᱚ ᱵᱟᱝ ᱪᱟᱵᱟ ᱦᱚᱫᱚᱜᱼᱟ᱾ ᱡᱩᱫᱤ ᱟᱢ ᱡᱩᱫᱤ ᱡᱳᱨ ᱛᱮ ᱜᱮᱨ ᱠᱟᱜ ᱢᱮᱭᱟ, ᱡᱩᱫᱤ ᱡᱟᱹᱥᱛᱤ ᱧᱚᱜ ᱵᱤᱥ ᱮ ᱟᱲᱟᱜ ᱠᱟᱫᱟ, ᱛᱚᱵᱮ ᱫᱚ ᱵᱟᱝ ᱪᱟᱵᱟ ᱦᱚᱫᱚᱜᱼᱟ᱾ ᱟᱨ ᱱᱮᱛᱟᱨ ᱫᱚ ᱡᱟᱦᱟᱸᱭ ᱠᱚ ᱢᱮᱱᱟ ᱡᱮ ᱚᱝ ᱛᱮ ᱪᱟᱵᱟᱜ ᱛᱟᱦᱮᱱᱟ, ᱢᱮᱱᱠᱷᱟᱱ ᱱᱮᱛᱟᱨ ᱫᱚ ᱵᱟᱰᱟᱭ ᱠᱚᱦᱚᱸ ᱩᱱᱟᱹᱜ ᱵᱟᱹᱱᱩᱜ ᱠᱚᱣᱟ, ᱨᱟᱱ ᱠᱚᱦᱚᱸ, ᱡᱟᱹᱲᱤ ᱵᱩᱴᱤ ᱨᱟᱱ ᱠᱚᱦᱚᱸ ᱩᱱᱟᱹᱜ ᱫᱚ ᱵᱟᱹᱱᱩᱜ ᱠᱚᱣᱟ᱾ ᱚᱱᱟ ᱤᱭᱟᱹᱛᱮ ᱱᱮᱛᱟᱨ ᱟᱵᱚᱨᱮᱱ ᱰᱚᱠᱴᱚᱨ ᱠᱚ ᱩᱰᱩᱠ ᱟᱠᱟᱫ ᱠᱚ, ᱥᱟᱭᱮᱱᱴᱤᱥᱴ ᱠᱚ ᱥᱩᱭ ᱠᱚ ᱩᱰᱩᱠ ᱟᱠᱟᱫᱼᱟ, ᱡᱟᱦᱟᱸᱛᱮ ᱮᱠᱫᱚᱢ ᱪᱟᱵᱟᱜ ᱜᱮᱭᱟ᱾ ᱛᱚ ᱚᱱᱟ ᱤᱭᱟᱹᱛᱮ ᱤᱧ ᱟᱯᱮ ᱠᱚ ᱥᱩᱡᱷᱟᱹᱣ ᱤᱧ ᱮᱢᱟ ᱯᱮᱭᱟ, ᱡᱩᱫᱤ ᱡᱤᱞᱤᱧ ᱠᱚᱠᱚ ᱜᱮᱨ ᱞᱮᱯᱮ ᱠᱷᱟᱡ, ᱵᱤᱧ ᱠᱚᱠᱚ ᱜᱮᱨ ᱞᱮᱯᱮ ᱠᱷᱟᱡ, ᱩᱥᱟᱹᱨᱟᱛᱮ ᱮᱢᱵᱩᱞᱮᱱᱥ ᱦᱚᱦᱚᱣᱟᱜ ᱯᱮ ᱥᱮ ᱟᱨ ᱟᱯᱮ ᱛᱮᱦᱚᱸ ᱨᱤᱡᱟᱨᱵᱷ ᱠᱟᱛᱮ ᱩᱥᱟᱹᱨᱟ ᱪᱟᱞᱟᱜ ᱯᱮ ᱦᱚᱥᱯᱤᱴᱟᱞ ᱨᱮ᱾ ᱦᱚᱥᱯᱤᱴᱟᱞ ᱨᱮ ᱯᱷᱨᱤ ᱨᱟᱱ ᱢᱮᱱᱟᱜᱼᱟ᱾ ᱟᱨ ᱱᱚᱣᱟᱴᱟᱜ ᱨᱮᱱᱟᱜ ᱦᱚᱸ, ᱦᱚᱞᱟ ᱡᱟᱦᱟᱸ ᱢᱟᱦᱫᱮᱨ ᱦᱤᱞᱳᱜ ᱡᱟᱦᱟᱸ ᱤᱧᱮ ᱜᱮᱨ ᱞᱮᱫᱤᱧ, ᱚᱱᱟ ᱨᱮᱱᱟᱜ ᱦᱚᱸ ᱯᱷᱨᱤ ᱨᱟᱱ, ᱟᱞᱮ ᱞᱮ ᱪᱟᱞᱟᱣᱱᱟ, ᱡᱟᱦᱟᱱᱟᱜ ᱯᱩᱭᱥᱟᱹ ᱫᱚ ᱵᱟᱝ ᱞᱟᱜᱟᱣᱟᱫ ᱞᱮᱭᱟ᱾ ᱛᱚ ᱚᱱᱠᱟᱜᱮ ᱯᱷᱨᱤ ᱨᱟᱱ ᱢᱮᱱᱟᱜᱼᱟ, ᱚᱸᱰᱮ ᱨᱟᱱ ᱠᱟᱛᱮ ᱟᱵᱚ ᱵᱚᱱ ᱵᱟᱧᱪᱟᱣ ᱫᱟᱲᱮᱭᱟᱜᱼᱟ᱾ ᱟᱨ ᱵᱟᱝᱠᱷᱟᱱ ᱡᱩᱫᱤ ᱟᱵᱚ ᱚᱝ ᱢᱮᱱᱟ ᱵᱚ ᱚᱝ ᱛᱮ ᱴᱷᱤᱠᱚᱜᱼᱟ ᱟᱨ ᱱᱚᱣᱟ ᱡᱟᱹᱲᱤ ᱵᱩᱴᱤ ᱛᱮ ᱴᱷᱤᱠᱚᱜᱼᱟ, ᱛᱚ ᱦᱩᱭ ᱫᱟᱲᱮᱭᱟᱜᱼᱟ, ᱚᱱᱟ ᱫᱚ ᱵᱟᱹᱧ ᱢᱮᱱᱮᱫᱼᱟ ᱵᱟᱝ ᱴᱷᱤᱠᱚᱜᱼᱟ, ᱞᱮᱠᱤᱱ ᱱᱚᱝᱠᱟ ᱢᱮᱱᱟᱜᱼᱟ ᱡᱮ ᱱᱤᱛᱚᱜ ᱩᱱᱟᱹᱜ ᱵᱟᱰᱟᱭ ᱣᱟᱞᱟ ᱵᱟᱹᱱᱩᱜ ᱠᱚᱣᱟ᱾ ᱛᱚ ᱦᱩᱭ ᱫᱟᱲᱮᱭᱟᱜᱼᱟ ᱡᱩᱫᱤ ᱵᱟᱭ ᱠᱟᱹᱢᱤ ᱞᱮᱠᱷᱟᱱ, ᱪᱮᱫᱟᱜ ᱥᱮ ᱩᱱᱠᱩ ᱦᱚᱸ ᱠᱚᱱᱯᱷᱤᱰᱮᱱᱥ ᱵᱟᱠᱚ ᱛᱟᱦᱮᱱ ᱛᱟᱦᱮᱱᱟ ᱵᱚᱞᱮ ᱤᱧ ᱡᱩᱛᱤ ᱜᱤᱭᱟᱹᱧ᱾ ᱛᱚ ᱚᱱᱟ ᱤᱭᱟᱹᱛᱮ ᱡᱩᱫᱤ ᱵᱟᱝ ᱴᱷᱤᱠ ᱞᱮᱱᱠᱷᱟᱱ ᱟᱵᱚᱣᱟᱜ ᱡᱤᱣᱤ ᱦᱚᱸ ᱪᱟᱞᱟᱣ ᱫᱟᱲᱮᱭᱟᱜᱼᱟ᱾ ᱚᱱᱟ ᱤᱭᱟᱹᱛᱮ ᱩᱥᱟᱹᱨᱟ ᱠᱷᱚᱱ ᱩᱥᱟᱹᱨᱟ ᱟᱵᱚ ᱦᱚᱥᱯᱤᱴᱟᱞ ᱜᱮᱵᱚᱱ ᱪᱟᱞᱟᱜ ᱢᱟ᱾ ᱥᱟᱱᱟᱢ ᱥᱚᱨᱠᱟᱨᱤ ᱦᱚᱥᱯᱤᱴᱟᱞ ᱨᱮ ᱨᱟᱱ ᱨᱮᱱᱟᱜ ᱵᱮᱵᱚᱥᱛᱷᱟ ᱢᱮᱱᱟᱜᱼᱟ, ᱟᱨ ᱚᱸᱰᱮ ᱠᱷᱚᱱ ᱨᱟᱱ ᱠᱟᱛᱮ ᱵᱚᱱ ᱦᱮᱡ ᱫᱟᱲᱮᱭᱟᱜᱼᱟ᱾ ᱛᱚ ᱡᱟᱦᱟᱸᱭ ᱠᱚ ᱢᱮᱱᱮᱫ ᱛᱟᱦᱮᱱᱟ ᱡᱮ ᱱᱚᱣᱟ ᱨᱮᱱᱟᱜ ᱨᱟᱱ ᱢᱮᱱᱟᱜ ᱜᱮᱭᱟ, ᱦᱮᱸ, ᱛᱚ ᱨᱟᱱ ᱢᱟ ᱢᱮᱱᱟᱜ ᱜᱮᱭᱟ, ᱚᱱᱟᱧ ᱞᱟᱹᱭ ᱠᱮᱜᱼᱟ, ᱟᱭᱢᱟ ᱨᱚᱠᱚᱢ ᱨᱟᱱ ᱠᱚ ᱞᱟᱜᱟᱣ ᱞᱮᱜᱟ ᱠᱮᱜᱼᱟ᱾ ᱛᱚ ᱪᱮᱫ ᱠᱚ ᱨᱟᱱ ᱢᱮᱱᱟᱜᱼᱟ ᱡᱮ ᱴᱷᱤᱠ ᱫᱟᱲᱮᱭᱟᱜᱼᱟ? ᱛᱚ ᱚᱱᱟ ᱵᱟᱵᱚᱫ ᱛᱮ ᱦᱟᱸᱜ ᱤᱧ ᱡᱟᱦᱟᱸᱭ ᱨᱟᱱᱮ ᱵᱟᱲᱟᱭᱟ ᱚᱱᱠᱟᱱᱤᱡ ᱥᱟᱞᱟᱜ ᱦᱟᱸᱜ ᱤᱧ ᱧᱟᱯᱟᱢ ᱦᱚᱪᱚᱭᱮᱫ ᱯᱮᱭᱟ᱾ ᱛᱚ ᱱᱮᱠᱥᱴ ᱵᱷᱤᱰᱤᱭᱳ ᱨᱮ ᱚᱱᱟ ᱠᱚ ᱜᱟᱞᱢᱟᱨᱟᱣ ᱦᱩᱭᱩᱜᱼᱟ ᱦᱟᱸᱜ, ᱥᱟᱱᱟᱢᱟᱜ ᱜᱟᱞᱢᱟᱨᱟᱣ ᱦᱩᱭᱩᱜᱼᱟ᱾ ᱟᱨ ᱚᱱᱟ ᱥᱟᱶᱛᱮ ᱢᱤᱫ ᱵᱟᱨ ᱦᱚᱲ ᱫᱚ ᱱᱚᱣᱟ ᱦᱚᱸᱠᱚ ᱢᱮᱱᱮᱫᱼᱟ ᱡᱮ ᱱᱚᱣᱟ ᱨᱮᱫᱚ ᱡᱟᱦᱟᱱᱟᱜ ᱞᱟᱹᱜᱩ ᱛᱟᱦᱮᱸ ᱠᱟᱱᱟ, ᱞᱟᱹᱜᱩ ᱢᱟᱱᱮ ᱡᱟᱦᱟᱱᱟᱜ ᱰᱟᱹᱱ ᱥᱮ ᱡᱟᱦᱟᱱᱟᱜ ᱵᱚᱸᱜᱟ ᱵᱩᱨᱩᱣᱟᱜ ᱤᱭᱟᱹ ᱛᱟᱦᱮᱸ ᱠᱟᱱᱟ, ᱡᱮ ᱚᱱᱟᱛᱮ ᱵᱟᱝ ᱴᱷᱤᱠ ᱦᱚᱫᱚᱜ ᱠᱟᱱ ᱛᱟᱢ ᱛᱟᱦᱮᱱᱟ, ᱚᱱᱟ ᱦᱚᱸᱠᱚ ᱢᱮᱱᱮᱫ ᱛᱟᱦᱮᱸᱫ᱾ ᱛᱚ ᱚᱱᱟ ᱨᱮᱱᱟᱜ ᱦᱚᱸ ᱟᱵᱚ ᱵᱚᱱ ᱜᱟᱞᱢᱟᱨᱟᱣᱟ ᱦᱟᱸᱜ, ᱥᱟᱹᱨᱤᱜᱮ ᱡᱮ ᱵᱚᱸᱜᱟ ᱵᱩᱨᱩᱣᱟᱜ ᱛᱟᱦᱮᱸ ᱠᱟᱱᱟ, ᱵᱚᱸᱜᱟ ᱵᱩᱨᱩ ᱥᱮ ᱮᱱᱛᱮ ᱵᱚᱸᱜᱟ ᱵᱷᱩᱛ ᱡᱟᱦᱟᱸᱭ ᱠᱚ ᱢᱮᱱᱟ ᱥᱮ ᱰᱟᱹᱱ, ᱩᱱᱠᱩᱣᱟᱜ ᱡᱟᱦᱟᱱᱟᱜ ᱤᱭᱟᱹ ᱛᱟᱦᱮᱸ ᱠᱟᱱᱟ, ᱡᱮ ᱵᱟᱹᱲᱤᱡ ᱱᱚᱡᱚᱨ ᱛᱟᱦᱮᱸ ᱠᱟᱱᱟ, ᱥᱮ ᱪᱮᱫ ᱠᱷᱟᱹᱛᱤᱨ ᱛᱮ ᱤᱧᱟᱹᱜ ᱵᱟᱝ ᱴᱷᱤᱠ ᱞᱮᱱᱟ, ᱚᱱᱟ ᱢᱟ ᱞᱟᱹᱭ ᱢᱟᱧ ᱞᱟᱹᱭᱟᱫ ᱯᱮᱜᱮ ᱡᱮ ᱵᱟᱝ ᱴᱷᱤᱠ ᱞᱮᱱᱟ᱾ ᱛᱚ ᱚᱱᱟ ᱠᱚᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱜᱟᱞᱢᱟᱨᱟᱣᱟ᱾ ᱟᱨ ᱱᱚᱣᱟ ᱵᱚᱱ ᱜᱟᱞᱢᱟᱨᱟᱣᱟ ᱡᱮ ᱚᱱᱟ ᱠᱚᱨᱮᱱᱟᱜ ᱟᱹᱛᱩ ᱨᱮ ᱪᱮᱫ ᱠᱚ ᱨᱟᱱ ᱢᱮᱱᱟᱜᱼᱟ, ᱥᱮ ᱟᱨᱦᱚᱸ ᱢᱤᱫ ᱫᱤᱱ ᱦᱟᱸᱜ ᱤᱧ ᱰᱚᱠᱴᱚᱨ ᱥᱟᱞᱟᱜ ᱦᱚᱸᱧ ᱜᱟᱞᱢᱟᱨᱟᱣ ᱦᱚᱪᱚ ᱯᱮᱭᱟ, ᱥᱮ ᱜᱟᱞᱢᱟᱨᱟᱣ ᱩᱱᱤ ᱥᱟᱞᱟᱜ ᱦᱚᱸᱧ ᱟᱸᱡᱚᱢ ᱯᱮᱭᱟ, ᱤᱱᱴᱟᱨᱵᱷᱤᱭᱩ ᱵᱷᱤᱰᱤᱭᱳᱧ ᱩᱫᱩᱜ ᱯᱮᱭᱟ᱾ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾